ᱟᱠᱟᱱᱟ ᱱᱚᱰᱮ᱾ ᱛᱚ ᱡᱚᱦᱟᱨ ᱜᱮ ᱥᱟᱱᱟᱢ ᱠᱚ, ᱤᱧ ᱥᱟᱜᱮᱱ ᱟᱨ ᱥᱟᱜᱮᱱ ᱥᱤᱛᱟᱹᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 4 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 11:30ᱴᱟ᱾ ᱛᱚ ᱥᱮᱛᱟᱜ ᱫᱚ ᱵᱟᱝ ᱦᱟᱸᱜ, ᱱᱤᱛᱚᱜ ᱫᱚ ᱛᱚ ᱛᱤᱠᱤᱱ ᱜᱚᱫ ᱟᱠᱟᱱᱟ᱾ ᱛᱚ ᱛᱮᱦᱮᱧ ᱦᱟᱸᱜ ᱱᱤᱛᱚᱜ ᱫᱚ ᱟᱞᱮ ᱞᱮ ᱪᱟᱞᱟᱜ ᱠᱟᱱᱟ, ᱵᱟᱹᱫᱽ ᱥᱮᱱ ᱞᱮ ᱪᱟᱞᱟᱜ ᱞᱟᱹᱜᱤᱫ᱾ ᱟᱨ ᱨᱤᱢᱤᱞ ᱨᱤᱢᱤᱞᱮᱜᱼᱟᱭ ᱛᱚ, ᱚᱱᱟᱜᱮ ᱦᱩᱲᱩ ᱢᱟᱞᱮ ᱤᱨ ᱠᱟᱜᱼᱟ, ᱛᱚ ᱟᱹᱣᱨᱤ ᱞᱮ ᱡᱟᱣᱨᱟᱭᱟ ᱦᱟᱸᱜ, ᱛᱚ ᱚᱱᱟᱜᱮ ᱡᱟᱣᱨᱟ ᱦᱚᱴᱚ ᱠᱟᱜ ᱞᱮ ᱛᱮᱦᱮᱧ ᱦᱟᱸᱜ᱾ ᱟᱨ ᱵᱟᱠᱷᱟᱱ ᱫᱟᱜ ᱠᱚ ᱦᱮᱡ ᱮᱢᱟᱱ ᱞᱮᱱᱠᱷᱟᱱ ᱯᱩᱨᱟᱹ ᱡᱚᱛᱚ ᱞᱚᱦᱚᱫ ᱪᱟᱵᱟᱜᱼᱟ ᱦᱟᱸᱜ, ᱛᱚ ᱚᱱᱟᱜᱮ ᱦᱟᱸᱜ ᱱᱤᱛᱚᱜ ᱞᱮ ᱪᱟᱞᱟᱜ ᱠᱟᱱᱟ᱾ ᱟᱨ ᱫᱟᱠᱟ ᱫᱚ ᱦᱟᱸᱜ ᱟᱹᱣᱨᱤ ᱞᱮ ᱡᱚᱢᱟ, ᱛᱚ ᱫᱟᱠᱟ ᱫᱚ ᱦᱮᱡ ᱠᱟᱛᱮ ᱡᱚᱢ ᱦᱩᱭᱩᱜᱼᱟ᱾ ᱟᱨ ᱨᱮᱸᱜᱮᱡ ᱫᱚ ᱨᱮᱸᱜᱮᱡ ᱵᱩᱡᱷᱟᱹᱜ ᱠᱟᱱ ᱜᱮᱭᱟ, ᱮᱱᱟᱝ ᱥᱮᱛᱟᱜ ᱨᱮ ᱠᱟᱹᱡ ᱱᱟᱥᱛᱟ ᱧᱚᱜ ᱠᱟᱱᱟᱞᱮ, ᱟᱨ ᱛᱤᱠᱤᱱ ᱫᱷᱟᱹᱨᱤᱡ ᱫᱚ ᱦᱟᱸᱜ ᱞᱮ ᱛᱟᱦᱮᱸ ᱫᱟᱲᱮᱭᱟᱜ ᱜᱮᱭᱟ᱾ ᱛᱚ ᱪᱚᱞᱚ ᱛᱚᱵᱮ ᱪᱟᱞᱟᱣ ᱞᱮᱱ ᱜᱮᱞᱮ᱾ ᱵᱤᱴᱤ ᱫᱚ ᱚᱠᱟᱭᱮᱱᱟᱭ? ᱢᱟᱲᱟᱝ ᱮᱱᱟ ᱠᱤᱱ ᱯᱟᱞᱮ᱾ ᱪᱮᱫ? ᱪᱮᱫ ᱵᱤᱴᱤ? ᱟᱢ ᱫᱚ ᱫᱟᱹᱦᱲᱤᱜ ᱠᱟᱱᱟᱢ? ᱦᱮᱸ? ᱟᱢᱮᱢ ᱡᱟᱣᱨᱟ ᱫᱟᱲᱮᱭᱟᱜᱼᱟ ᱦᱩᱲᱩ? ᱠᱟᱹᱡ ᱠᱟᱹᱡ, ᱰᱷᱮᱨ ᱰᱷᱮᱨ ᱤᱭᱟᱹ ᱦᱩᱭᱩᱜᱼᱟ᱾ ᱤᱧ ᱫᱚ ᱚᱠᱚᱭ ᱥᱟᱵᱤᱧᱟ ᱤᱧ? ᱟᱡ ᱫᱚ ᱢᱟᱲᱟᱝ ᱜᱚᱫ ᱮᱱᱟ ᱮᱠᱞᱟ ᱜᱮ᱾ ᱧᱩᱨᱩᱜ ᱟᱹᱧ ᱵᱟᱠᱷᱟᱱ᱾ ᱵᱤᱴᱤ ᱥᱟᱵ ᱟᱬᱜᱚᱭᱤᱧ ᱠᱟᱱᱟ ᱱᱚᱜᱼᱚ ᱱᱟ ᱫᱤᱲᱟᱹᱝ ᱨᱮ᱾ ᱱᱚᱣᱟ ᱫᱤᱲᱟᱹᱝ ᱜᱮᱭᱟ ᱱᱚᱰᱮ᱾ ᱟᱨ ᱵᱤᱴᱤ ᱥᱟᱵ ᱟᱬᱜᱚᱭᱤᱧ ᱠᱟᱱᱟᱭ᱾ ᱵᱮᱥ ᱴᱷᱤᱠ᱾ ᱧᱩᱨ ᱮᱱᱟᱹᱧ, ᱧᱩᱨ ᱮᱱᱟᱹᱧ, ᱧᱩᱨ ᱮᱱᱟᱹᱧ᱾ ᱪᱚᱞᱚ, ᱱᱚᱛᱮ ᱫᱚᱧ ᱛᱟᱲᱟᱢ ᱫᱟᱲᱮᱭᱟᱜ ᱜᱮᱭᱟ᱾ ᱦᱟᱹᱱᱤ ᱢᱟᱢ ᱥᱮᱴᱮᱨ ᱢᱮ, ᱪᱟᱞᱟᱣᱮᱱᱟ ᱦᱟᱹᱱᱤ ᱟᱹᱰᱤ ᱡᱷᱟᱹᱞ᱾ ᱱᱚᱜᱼᱚ ᱱᱟ ᱵᱟᱹᱫᱽ ᱜᱮᱞᱮ ᱡᱟᱣᱨᱟᱭᱟ ᱦᱩᱲᱩ᱾ ᱛᱚ, ᱱᱚᱜᱼᱚ ᱱᱟ ᱚᱫᱷᱮᱠ ᱫᱚ ᱡᱟᱣᱨᱟ ᱟᱠᱟᱱᱟ᱾ ᱱᱚᱜᱼᱚᱭ ᱱᱚᱣᱟ ᱫᱚ ᱵᱟᱵᱟᱭ ᱡᱟᱣᱨᱟ ᱟᱠᱟᱫᱼᱟ᱾ ᱱᱚᱜᱼᱚ ᱱᱟ ᱠᱚᱫᱚ ᱡᱟᱣᱨᱟ ᱟᱠᱟᱱᱟ᱾ ᱛᱚ, ᱦᱟᱱᱮ ᱦᱟᱱᱛᱮ ᱨᱮ ᱵᱟᱹᱠᱤ ᱢᱮᱱᱟᱜᱼᱟ ᱠᱟᱹᱡ, ᱚᱱᱟ ᱜᱮᱞᱮ ᱡᱟᱣᱨᱟᱭᱟ ᱦᱟᱸᱜ᱾ ᱟᱨ ᱦᱟᱱᱟ ᱵᱟᱹᱫᱽ ᱦᱚᱸ ᱡᱟᱣᱨᱟ ᱟᱠᱟᱱᱟ, ᱠᱷᱟᱹᱞᱤ ᱱᱚᱣᱟ ᱜᱮ ᱢᱮᱱᱟᱜᱼᱟ ᱦᱟᱸᱜ ᱠᱟᱹᱡ ᱛᱟᱞᱟᱝ᱾ ᱟᱨ ᱚᱱᱮ ᱞᱟᱛᱟᱨ ᱨᱮ ᱠᱟᱹᱡ ᱢᱮᱱᱟᱜᱼᱟ, ᱚᱱᱮ ᱚᱸᱰᱮ ᱠᱩᱫ ᱫᱟᱨᱮ ᱴᱷᱮᱱ᱾ ᱛᱮᱦᱮᱧ ᱫᱚ ᱦᱩᱲᱩ ᱡᱟᱣᱨᱟᱧ ᱦᱮᱡ ᱟᱠᱟᱱᱟ᱾ ᱱᱚᱰᱮ ᱦᱮᱡ ᱟᱠᱟᱱᱟᱹᱧ᱾ ᱟᱨ ᱪᱮᱫ? ᱵᱟᱠᱚ ᱡᱟᱣᱨᱟ ᱟᱠᱟᱫᱼᱟ ᱱᱚᱣᱟ ᱠᱚᱨᱮ᱾ ᱦᱮᱸ᱾ ᱤᱱᱟᱹ ᱫᱚ ᱦᱟᱱᱛᱮ ᱠᱷᱚᱱᱟᱜ ᱦᱤᱡᱩᱜ ᱠᱟᱱᱟ᱾ ᱦᱮᱸ᱾ ᱤᱱᱟᱹ ᱦᱟᱱᱛᱮ ᱦᱤᱡᱩᱜ ᱠᱟᱱᱟ᱾ ᱟᱨ ᱱᱚᱜᱼᱚᱭ ᱛᱟᱨᱟ ᱢᱤᱫ ᱦᱚᱲᱮ ᱦᱤᱡᱩᱜ ᱠᱟᱱ ᱛᱟᱞᱮᱭᱟ, ᱛᱟᱭᱚᱢ ᱟᱠᱟᱱᱟᱭ ᱩᱱᱤ ᱫᱚ᱾ ᱱᱤᱛᱚᱜ ᱫᱚ ᱤᱧ ᱫᱚ ᱠᱟᱹᱢᱤ ᱞᱟᱹᱜᱤᱫ ᱤᱧ ᱱᱚᱝᱠᱟ ᱠᱟᱛᱮ ᱡᱟᱣᱨᱟ ᱦᱩᱭᱩᱜᱼᱟ᱾ ᱪᱚᱞᱚ ᱟᱫᱚ ᱡᱟᱣᱨᱟ ᱦᱩᱭ ᱞᱮᱱ ᱜᱮ, ᱪᱷᱩᱴᱟᱹᱣ ᱦᱩᱭ ᱞᱮᱱ ᱜᱮ, ᱵᱟᱠᱷᱟᱱ ᱯᱩᱨᱟᱹ ᱨᱤᱢᱤᱞ ᱟᱠᱟᱫᱼᱟ ᱛᱮᱦᱮᱧ ᱫᱚ, ᱯᱩᱨᱟᱹ ᱧᱩᱛ ᱪᱟᱵᱟ ᱟᱠᱟᱫᱼᱟᱭ, ᱵᱟᱠᱷᱟᱱ ᱫᱟᱜ ᱠᱚ ᱦᱤᱡᱩᱜᱼᱟ ᱥᱮ ᱞᱚᱦᱚᱫ ᱪᱟᱵᱟᱜ ᱛᱟᱵᱚᱱᱟ ᱦᱩᱲᱩ ᱠᱚ᱾ ᱵᱤᱴᱤ ᱫᱚ ᱦᱟᱹᱱᱤ ᱫᱤᱯᱤᱞ ᱩᱛᱟᱹᱨ ᱠᱮᱜᱼᱟᱭ᱾ ᱢᱟ ᱵᱤᱴᱤ, ᱡᱟᱣᱨᱟᱭ ᱢᱮ, ᱚᱠᱟ ᱞᱮᱠᱟᱢ ᱡᱟᱣᱨᱟᱭᱮᱫᱼᱟ? ᱫᱤᱯᱤᱞ ᱟᱢ ᱫᱚ? ᱦᱮᱸ? ᱚᱠᱟᱛᱮ ᱟᱫᱚ ᱪᱚᱞᱚ, ᱫᱚᱦᱚᱭ ᱢᱮ, ᱚᱠᱟᱨᱮᱢ ᱫᱚᱦᱚᱭᱮᱫᱼᱟ? ᱫᱟᱜ ᱠᱚ ᱦᱮᱡ ᱮᱢᱟᱱᱚᱜᱼᱟ, ᱚᱱᱟ ᱠᱷᱟᱹᱛᱤᱨ ᱞᱮ ᱡᱟᱣᱨᱟᱭᱮᱫᱼᱟ ᱦᱟᱸᱜ, ᱵᱟᱠᱷᱟᱱ ᱯᱩᱨᱟᱹ ᱞᱚᱦᱚᱫ ᱪᱟᱵᱟᱜᱼᱟ, ᱥᱟᱱᱟᱢ ᱢᱮᱦᱱᱚᱛ ᱵᱮᱨᱵᱟᱫ ᱩᱛᱟᱹᱨᱚᱜᱼᱟ᱾ ᱦᱟᱹᱱᱤ ᱦᱟᱱᱛᱮ ᱠᱷᱚᱱᱟᱜ ᱤᱧ ᱵᱟᱵᱟᱭ ᱦᱤᱡᱩᱜ ᱠᱟᱱᱟ, ᱩᱱᱤ ᱦᱚᱸ ᱡᱚᱛᱚ ᱦᱚᱲ ᱛᱮᱞᱮ ᱡᱟᱣᱨᱟᱭᱟ᱾ ᱵᱤᱴᱤ, ᱞᱚᱜᱚᱱ ᱞᱚᱜᱚᱱ ᱡᱟᱣᱨᱟᱭ ᱢᱮ᱾ ᱱᱤᱛᱚᱜ ᱢᱟ ᱥᱤᱛᱩᱝ ᱠᱮᱫ ᱦᱟᱱᱮ᱾ ᱯᱩᱨᱟᱹ ᱥᱤᱛᱩᱝ ᱠᱮᱜᱼᱟᱭ᱾ ᱮᱱᱟᱝ ᱢᱟ ᱨᱤᱢᱤᱞᱮᱜᱼᱟ, ᱱᱤᱛᱚᱜ ᱯᱩᱨᱟᱹ ᱥᱤᱛᱩᱝ ᱠᱮᱜᱼᱟᱭ᱾ ᱱᱚᱣᱟ ᱫᱚᱞᱮ ᱡᱟᱣᱨᱟ ᱯᱩᱨᱟᱹᱣ ᱠᱮᱜᱼᱟ᱾ ᱱᱤᱛᱚᱜ ᱦᱟᱱᱟ ᱦᱮᱱᱟᱜ ᱵᱟᱹᱫᱽ ᱞᱮ ᱪᱟᱞᱟᱜᱼᱟ, ᱟᱨ ᱢᱤᱫᱴᱮᱱ ᱚᱱᱛᱮ ᱨᱮ ᱦᱩᱰᱤᱧ ᱫᱷᱟᱨᱟ ᱵᱟᱹᱫᱽ ᱢᱮᱱᱟᱜ ᱛᱟᱞᱮᱭᱟ, ᱚᱱᱟᱞᱮ ᱡᱟᱣᱨᱟᱭᱟ ᱱᱤᱛᱚᱜ ᱫᱚ᱾ ᱱᱚᱣᱟ ᱫᱚ ᱯᱩᱨᱟᱹᱣᱮᱱᱟ᱾ ᱱᱚᱜᱼᱚ ᱱᱟ ᱯᱟᱹᱨᱤ ᱞᱮ ᱡᱟᱣᱨᱟᱭᱟ ᱱᱚᱣᱟ ᱵᱟᱹᱫᱽ᱾ ᱠᱟᱹᱴᱤᱡ ᱵᱟᱡᱟᱣᱮᱱᱟᱭ ᱚᱠᱟᱨᱮ? ᱵᱷᱤᱸᱫᱟᱹᱲ ᱠᱟᱱᱟᱭ, ᱠᱟᱹᱴᱩᱵ ᱨᱮ ᱵᱟᱡᱟᱣᱮᱱᱟᱭ᱾ ᱢᱟᱥᱮ, ᱢᱟᱥᱮ, ᱚᱠᱟᱨᱮᱢ ᱵᱟᱡᱟᱣᱮᱱᱟ? ᱢᱟᱥᱮ, ᱢᱟᱥᱮ᱾ ᱢᱟᱭᱟᱝ ᱛᱟᱭ ᱩᱰᱩᱠ ᱮᱱᱟ᱾ ᱢᱟᱥᱮ, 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 ᱢᱟᱭᱟᱝ ᱛᱟᱭ ᱩᱰᱩᱠ ᱮᱱᱟ᱾ ᱢᱟᱥᱮ, ᱢᱟᱥᱮ, ᱧᱮᱞ ᱦᱚᱪᱚᱧ ᱢᱮ᱾ ᱟᱫᱚ ᱧᱮᱞ ᱦᱚᱪᱚᱧ ᱢᱮ᱾ ᱧᱮᱞ ᱦᱚᱪᱚᱧ ᱢᱮ᱾ ᱢᱟᱥᱮ, ᱢᱟᱥᱮ, ᱚᱠᱟᱨᱮᱢ ᱵᱟᱡᱟᱣ ᱠᱟᱱᱟ? ᱫᱮᱠᱷᱟᱣᱟᱹᱧ ᱢᱮ᱾ ᱢᱟᱥᱮ, ᱢᱟᱥᱮ᱾ ᱢᱟ, ᱟᱫᱚ ᱱᱚᱛᱮ ᱫᱮᱠᱷᱟᱣ ᱢᱮ᱾ ᱢᱟᱥᱮ, ᱚᱠᱟ ᱞᱮᱠᱟ ᱢᱟᱭᱟᱝ ᱯᱚᱪᱚᱨᱮᱱ ᱛᱟᱢᱟ? ᱢᱟᱥᱮ, ᱢᱟᱥᱮ᱾ ᱱᱚᱛᱮ ᱢᱟᱥᱮ ᱫᱮᱠᱷᱟᱣ ᱢᱮ᱾ ᱚᱠᱟᱨᱮ ᱢᱟᱭᱟᱝ ᱛᱟᱢ ᱩᱰᱩᱠ ᱮᱱᱟ ᱢᱟᱥᱮ? ᱱᱚᱜᱼᱚᱭ ᱚᱸᱰᱮ ᱵᱤᱴᱤ ᱵᱟᱡᱟᱣᱮᱱᱟ, ᱱᱚᱜᱼᱚᱭ ᱢᱟᱭᱟᱝ ᱛᱟᱭ ᱩᱰᱩᱠ ᱩᱛᱟᱹᱨ ᱮᱱᱟ, ᱱᱚᱜᱼᱚᱭ ᱴᱩᱭᱞᱟᱹ ᱩᱰᱩᱠ ᱮᱱᱟ᱾ ᱵᱚᱛᱚᱨᱚᱜ ᱠᱟᱱᱟ᱾ ᱨᱟᱱ ᱠᱚ ᱞᱟᱜᱟᱜ ᱛᱟᱢᱟ, ᱫᱮ ᱨᱟᱱ᱾ ᱵᱚᱱᱫᱚᱜ ᱛᱟᱢ ᱠᱷᱟᱱ᱾ ᱵᱚᱛᱚᱨ ᱢᱟ ᱵᱚᱛᱚᱨ᱾ ᱛᱚᱞ, ᱛᱚᱞ ᱟᱵᱚᱱᱟ, ᱱᱚᱣᱟ ᱞᱟᱜᱟᱣ ᱢᱮ᱾ ᱱᱚᱣᱟ ᱵᱚᱱᱫᱚᱜ ᱠᱟᱱ ᱛᱤᱧᱟ᱾ ᱮ, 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 ᱡᱚᱞᱟᱣ ᱠᱮᱫᱮᱭᱟ ᱦᱟᱸᱜ ᱢᱟᱭᱟᱝ᱾ ᱡᱚᱞᱟᱣ᱾ ᱪᱟᱵᱟᱭᱮᱱᱟ, ᱟᱫᱚ ᱪᱟᱵᱟᱭᱮᱱᱟ, ᱵᱟᱭ ᱚᱰᱚᱠᱚᱜᱼᱟ᱾ ᱮᱱᱟᱝ ᱠᱷᱚᱱ ᱫᱚ ᱵᱟᱭ ᱡᱚᱞᱟᱣ ᱠᱟᱱᱟ᱾ ᱪᱟᱵᱟᱭᱮᱱᱟ᱾ ᱱᱤᱛᱚᱜ ᱫᱚ ᱵᱚᱱᱫᱚᱭᱮᱱᱟ ᱥᱮ ᱪᱮᱫ? ᱪᱟᱵᱟᱜᱼᱟ, ᱪᱟᱵᱟᱜᱼᱟ᱾ ᱩᱠᱩᱨ ᱚᱰᱚᱠ ᱠᱟᱱᱟ? ᱪᱟᱵᱟᱜᱼᱟ, ᱪᱟᱵᱟᱜᱼᱟ᱾ ᱫᱮ, ᱛᱚᱞ ᱦᱚᱪᱚᱭ ᱢᱮ, ᱛᱚᱞ ᱦᱚᱪᱚᱭ ᱢᱮ᱾ ᱵᱚᱱᱫᱚᱭᱮᱱᱟ, ᱱᱤᱛᱚᱜ ᱫᱚ ᱵᱟᱭ ᱚᱰᱚᱠᱚᱜᱼᱟ᱾ ᱪᱟᱵᱟᱜᱼᱟ᱾ ᱟᱨ ᱢᱮᱱᱟᱭ ᱯᱚᱪᱚᱨᱟ᱾ ᱟᱪᱪᱷᱟ, ᱵᱟᱹᱧ ᱯᱚᱪᱚᱨᱟ᱾ ᱟᱢ ᱢᱮᱛᱟᱢ ᱠᱟᱱᱟ᱾ ᱟᱫᱚ ᱵᱟᱭ ᱚᱰᱚᱠᱚᱜ ᱛᱟᱢᱟ, ᱵᱚᱱᱫᱚᱭᱮᱱᱟ᱾ ᱛᱟᱢᱟ᱾ ᱠᱷᱟᱹᱞᱤ ᱜᱮ, ᱠᱷᱟᱹᱞᱤ ᱜᱮ᱾ ᱵᱮᱥᱚᱜ ᱛᱟᱢᱟ, ᱵᱮᱥᱚᱜ ᱛᱟᱢᱟ᱾ ᱵᱮᱥ ᱩᱛᱟᱹᱨᱚᱜ ᱛᱟᱢᱟ ᱱᱟᱦᱟᱜ ᱫᱚ᱾ ᱳ ᱵᱟᱵᱟ ᱨᱮ᱾ ᱠᱷᱟᱹᱞᱤ ᱜᱮ, ᱠᱷᱟᱹᱞᱤ ᱜᱮ᱾ ᱵᱤᱴᱤ, ᱮᱭ᱾ ᱵᱤᱴᱤ ᱵᱟᱡᱟᱣᱮᱱᱟ, ᱠᱟᱹᱴᱩᱵ ᱨᱮ ᱵᱟᱡᱟᱣᱮᱱᱟ, ᱢᱟᱭᱟᱝ ᱛᱟᱭ ᱚᱰᱚᱠ ᱮᱱᱟ᱾ ᱢᱟᱱᱮ ᱢᱮᱫ ᱠᱷᱚᱱ ᱦᱚᱸ ᱢᱟᱭᱟᱝ ᱚᱰᱚᱠᱚᱜ ᱠᱟᱱ ᱛᱟᱭᱟ᱾ ᱵᱤᱴᱤ ᱨᱟᱜ ᱠᱟᱱᱟ, ᱟᱨᱦᱚᱸ ᱚᱰᱚᱠᱚᱜ᱾ ᱪᱮᱫ ᱞᱮᱠᱟ ᱵᱚᱛᱚᱨᱚᱜ ᱠᱟᱱᱟ ᱵᱤᱴᱤ? ᱦᱩᱰᱤᱧ ᱦᱩᱰᱤᱧ ᱵᱟᱡᱟᱣ ᱠᱟᱱᱟ, ᱱᱟᱥᱮᱱᱟᱜ ᱢᱟᱭᱟᱝ ᱛᱟᱭ ᱚᱰᱚᱠ ᱠᱟᱱᱟ, ᱟᱫᱚ ᱚᱱᱟᱜᱮ ᱫᱚᱢᱮ ᱵᱚᱛᱚᱨᱚᱜ ᱠᱟᱱᱟ᱾ ᱠᱷᱟᱹᱞᱤ ᱜᱮ ᱪᱟᱵᱟᱜ ᱛᱟᱢᱟ᱾ ᱦᱮᱸ, ᱪᱟᱵᱟᱭᱮᱱ ᱛᱟᱢᱟ ᱥᱮ ᱱᱤᱛᱚᱜ᱾ ᱪᱟᱵᱟᱜ ᱛᱟᱢᱟ᱾ ᱪᱟᱵᱟ᱾ ᱵᱤᱴᱤᱭᱟᱜ ᱪᱟᱵᱟ᱾ ᱟᱫᱚ ᱵᱟᱢ ᱚᱛᱟ ᱞᱮᱠᱷᱟᱱ ᱪᱤᱠᱟᱹᱢ ᱛᱚᱞᱟ? ᱞᱟᱹᱭ ᱢᱮ᱾ ᱠᱷᱟᱹᱞᱤ ᱱᱟᱥᱮᱱᱟᱜ ᱡᱟᱦᱟᱸ ᱨᱮᱜᱮ ᱵᱟᱡᱟᱜ ᱮᱠᱫᱚᱢ ᱟᱹᱰᱤ ᱡᱳᱨᱮ ᱵᱚᱛᱚᱨᱚᱜᱼᱟ᱾ ᱦᱩᱰᱤᱧ ᱦᱩᱰᱤᱧ ᱠᱷᱟᱱ ᱜᱮ ᱫᱚᱢᱮ ᱵᱚᱛᱚᱨᱚᱜᱼᱟ᱾ ᱠᱟᱹᱡ ᱛᱟᱞᱟᱝ ᱡᱩᱫᱤ ᱢᱟᱭᱟᱢ ᱚᱰᱚᱠ ᱧᱟᱢ ᱞᱮᱠᱷᱟᱱ ᱟᱹᱰᱤ ᱢᱟᱨᱟᱝᱟᱜ ᱠᱟᱱᱟ ᱜᱤᱫᱽᱨᱟᱹ᱾ ᱦᱩᱰᱤᱧ ᱦᱩᱰᱤᱧ ᱵᱟᱡᱟᱣ ᱠᱟᱱᱟ, ᱠᱟᱹᱴᱩᱵ ᱨᱮ ᱱᱟᱥᱮᱱᱟᱜ ᱵᱩᱥᱩᱵ ᱛᱮ ᱜᱮᱫ ᱮᱱᱟᱭ ᱱᱟᱥᱮ ᱱᱟᱥᱮ, ᱟᱫᱚ ᱚᱱᱟᱜᱮ ᱯᱩᱨᱟᱹ ᱵᱚᱛᱚᱨᱚᱜ ᱠᱟᱱᱟ᱾ ᱠᱷᱟᱹᱞᱤ ᱜᱮ ᱪᱟᱵᱟᱜ ᱠᱟᱱᱟ᱾ ᱯᱚᱪᱚᱨ ᱮᱱᱟ᱾ ᱵᱤᱴᱤ ᱠᱟᱹᱴᱩᱵ ᱨᱮ ᱵᱟᱡᱟᱣ ᱠᱟᱱᱟ᱾ ᱦᱟᱹᱥᱩ ᱪᱟᱵᱟᱭᱮᱱᱟ ᱦᱟᱹᱥᱩ? ᱦᱮᱸ? ᱞᱟᱸᱫᱟᱭ ᱢᱮ ᱛᱟᱦᱞᱮ ᱱᱤᱛᱚᱜ᱾ ᱦᱟᱹᱥᱩ ᱪᱟᱵᱟᱭᱮᱱᱟ ᱥᱮ ᱱᱤᱛᱚᱜ ᱢᱟ? ᱱᱤᱛᱚᱜ ᱫᱩᱲᱩᱵ ᱠᱚᱜ ᱢᱮ ᱱᱚᱰᱮ ᱟᱲᱮ ᱨᱮ ᱟᱢ ᱫᱚ᱾ ᱦᱳᱭ᱾ ᱟᱲᱮ ᱨᱮ ᱫᱩᱲᱩᱵ ᱠᱚᱜ ᱢᱮ᱾ ᱮ, ᱦᱩᱲᱩ ᱫᱷᱟᱥᱠᱟᱣᱮᱱᱟ ᱦᱟᱱᱮ᱾ ᱵᱤᱴᱤ, ᱴᱷᱮᱞᱟᱣ ᱠᱮᱜ ᱟᱢ ᱥᱮ? ᱛᱚᱵᱮ? ᱵᱤᱴᱤ ᱴᱷᱮᱞᱟᱣ ᱠᱚᱸᱰᱮᱞ ᱟᱠᱟᱫ᱾ A few moments later. ᱱᱚᱛᱮ ᱨᱮ ᱫᱩᱲᱩᱵ ᱢᱮ ᱵᱤᱴᱤ᱾ ᱦᱟᱱᱮ ᱦᱟᱸᱰᱮ᱾ ᱱᱚᱛᱮ᱾ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ ᱱᱟ᱾ ᱛᱚ ᱫᱟᱠᱟ ᱞᱩ ᱩᱛᱟᱹᱨ ᱠᱟᱜᱼᱟ ᱠᱚ ᱱᱚᱣᱟ ᱠᱚᱨᱮ᱾ ᱱᱚᱛᱮ ᱨᱮ ᱫᱟᱠᱟ, ᱵᱤᱴᱤ ᱫᱚ ᱡᱚᱢ ᱪᱷᱩᱴᱟᱹᱣ ᱠᱟᱱᱟ᱾ ᱵᱤᱴᱤ᱾ ᱴᱷᱤᱠ ᱜᱮᱭᱟ, ᱡᱚᱢ ᱦᱩᱭ ᱞᱮᱱ ᱜᱮ ᱛᱚᱵᱮ᱾